ᱟᱸᱡᱚᱢ ᱠᱮᱫᱟ᱾ ᱟᱫᱚ ᱟᱵᱚ ᱛᱟᱞᱟᱨᱮ ᱟᱵᱚ ᱱᱚᱣᱟ ᱪᱟᱸᱫᱟᱱ ᱯᱤᱲ ᱨᱮᱱ ᱱᱟᱭᱠᱮ ᱵᱟᱵᱟ ᱢᱟᱱᱚᱛᱟᱱ ᱢᱟᱱᱥᱤᱝ ᱠᱤᱥᱠᱩ ᱜᱚᱢᱠᱮ ᱛᱟᱹᱠᱤᱱ ᱢᱮᱱᱟᱜ ᱠᱤᱱᱟ᱾ ᱟᱨ ᱱᱩᱭᱟᱜ ᱡᱤᱭᱚᱱ ᱵᱟᱨᱮᱛᱮ ᱠᱷᱟᱴᱚ ᱢᱟᱪᱷᱟ, ᱢᱤᱫ ᱚᱠᱛᱚ ᱫᱚ ᱱᱩᱭ ᱜᱚᱢᱠᱮ ᱥᱟᱶ ᱱᱩᱠᱤᱱ ᱫᱚᱠᱤᱱ ᱫᱩᱲᱩᱵ ᱛᱤᱸᱜᱩ ᱟᱠᱟᱱᱟ᱾ ᱟᱵᱚᱣᱟᱜ ᱡᱟᱦᱟᱸ ᱪᱟᱸᱫᱟᱱ ᱯᱤᱲ, ᱡᱟᱦᱟᱸ ᱫᱚ ᱴᱤᱭᱟᱹᱠᱟᱹᱴᱤ ᱨᱮ ᱱᱚᱣᱟ ᱨᱮᱱᱟᱜ ᱯᱤᱲ ᱡᱟᱦᱮᱨ ᱢᱮᱱᱟᱜ ᱟᱱᱟᱝ, ᱟᱨ ᱚᱱᱟ ᱯᱤᱲ ᱡᱟᱦᱮᱨ ᱵᱮᱱᱟᱣ ᱨᱮ ᱱᱩᱠᱤᱱ ᱜᱚᱢᱠᱮ ᱥᱮᱴᱮᱨ ᱠᱤᱱ ᱛᱟᱦᱮᱸᱭᱟ᱾ ᱟᱫᱚ ᱩᱱ ᱚᱠᱛᱚ ᱨᱮᱱᱟᱜ ᱠᱟᱛᱷᱟ ᱠᱚ ᱟᱨ ᱱᱩᱠᱤᱱᱟᱜ ᱡᱤᱭᱚᱱ ᱨᱮᱱᱟᱜ ᱠᱟᱹᱢᱤ ᱦᱚᱨᱟ ᱠᱟᱛᱷᱟ ᱠᱚ, ᱥᱟᱱᱛᱟᱲ ᱥᱟᱶᱛᱟ ᱨᱮ ᱡᱟᱦᱟᱸ ᱩᱱᱠᱤᱱᱟᱜ ᱮᱱᱮᱢ, ᱱᱚᱣᱟ ᱠᱚ ᱠᱟᱛᱷᱟ ᱠᱚ ᱟᱵᱚ ᱠᱚ ᱛᱟᱞᱟᱨᱮ ᱠᱷᱟᱴᱚ ᱢᱟᱪᱷᱟᱛᱮ ᱟᱬᱛᱤᱭᱟᱠᱤᱱ, ᱱᱚᱣᱟ ᱥᱟᱱᱟᱢ ᱠᱚᱵᱚᱱ ᱟᱸᱡᱚᱢ ᱥᱟᱸᱜᱮᱭᱟ᱾ ᱱᱩᱠᱤᱱ ᱫᱚ ᱦᱟᱸᱜ ᱡᱟᱦᱟᱸ ᱛᱤᱱ ᱩᱰᱟᱹᱝ ᱞᱤᱧ ᱜᱟᱛᱮ ᱠᱟᱱᱟ ᱥᱮᱞᱤᱧ ᱫᱟᱬᱟ ᱟᱠᱟᱫᱟ, ᱤᱱᱟᱹ ᱠᱚᱜᱮ ᱦᱟᱸᱜ ᱛᱤᱱᱟᱹᱜ ᱞᱤᱧ ᱵᱟᱰᱟᱭᱟ, ᱛᱚᱵᱮ ᱟᱨᱦᱚᱸ ᱵᱟᱰᱟᱭ ᱛᱮᱭᱟᱜ ᱫᱚ ᱛᱟᱦᱮᱸ ᱫᱟᱲᱮᱭᱟᱜᱼᱟ᱾ ᱛᱚ ᱛᱤᱱᱟᱹᱜ ᱜᱟᱱ ᱞᱤᱧ ᱵᱟᱰᱟᱭᱟ, ᱤᱱᱟᱹᱜ ᱜᱟᱱ ᱜᱮ ᱠᱷᱟᱴᱚ ᱢᱟᱪᱷᱟ ᱛᱮᱞᱤᱧ ᱢᱮᱱ ᱮᱫᱟ ᱦᱟᱸᱜ ᱟᱨᱠᱤ᱾ ᱱᱩᱠᱤᱱᱟᱜ ᱵᱟᱵᱟᱣᱟᱜ ᱧᱩᱛᱩᱢ ᱫᱚ ᱠᱟᱞᱤᱨᱟᱢ ᱦᱮᱢᱵᱨᱚᱢ ᱟᱨᱠᱤ᱾ ᱟᱨ ᱟᱭᱳ ᱧᱩᱛᱩᱢ ᱫᱚ ᱵᱟᱹᱧ ᱵᱟᱰᱟᱭᱟ, ᱟᱭᱳ ᱦᱚᱧ ᱧᱮᱞ ᱟᱠᱟᱫᱮᱭᱟ᱾ ᱟᱨ ᱱᱩᱠᱩ ᱫᱚ ᱯᱮ ᱵᱚᱭᱦᱟ ᱠᱚ ᱛᱟᱦᱮᱸ ᱠᱟᱱᱟ᱾ ᱱᱩᱭ ᱫᱚᱭ ᱢᱟᱨᱟᱝᱟᱭ, ᱛᱟᱞᱟᱭᱤᱡ ᱢᱚᱦᱮᱱᱫᱨᱚ ᱦᱮᱢᱵᱨᱚᱢ, ᱡᱟᱦᱟᱸᱭ ᱢᱟᱹᱡᱷᱤ ᱢᱟᱰᱣᱟᱭ ᱵᱮᱨᱮᱫ ᱞᱮᱫᱟᱭ, ᱟᱨ ᱤᱱᱤ ᱥᱚᱛᱚᱜ ᱫᱚ ᱦᱩᱰᱤᱧᱤᱡ ᱫᱚ ᱦᱩᱭᱩᱜ ᱠᱟᱱᱟᱭ ᱰᱟᱠᱛᱟᱨ ᱵᱤ.ᱵᱤ. ᱦᱮᱢᱵᱨᱚᱢ᱾ ᱯᱮ ᱵᱚᱭᱦᱟ ᱠᱚ ᱛᱟᱦᱮᱸ ᱠᱟᱱᱟ᱾ ᱟᱫᱚ ᱱᱩᱠᱩ ᱫᱚ ᱪᱷᱩᱴᱠᱤ ᱦᱚᱯᱚᱱ ᱠᱟᱱᱟ ᱠᱚ, ᱵᱩᱲᱠᱤ ᱦᱚᱯᱚᱱ ᱫᱚ ᱟᱨᱚ ᱟᱞᱟᱫᱟ ᱠᱚ ᱛᱟᱦᱮᱸ ᱠᱟᱱᱟ ᱟᱨᱠᱤ᱾ ᱛᱚ ᱱᱩᱠᱤᱱ ᱫᱚ ᱟᱛᱳ ᱨᱮᱱᱟᱜ ᱥᱠᱩᱞ ᱠᱷᱚᱱ ᱯᱟᱲᱦᱟᱣ ᱠᱟᱛᱮ, ᱦᱟᱭ ᱥᱠᱩᱞ ᱨᱮ ᱯᱟᱲᱦᱟᱣ ᱠᱟᱛᱮ, ᱡᱚᱠᱷᱚᱱ ᱵᱤ.ᱮᱥ.ᱥᱤ. ᱯᱟᱥ ᱠᱟᱛᱮ ᱠᱤᱱ ᱦᱮᱡ ᱮᱱᱟ, ᱚᱱᱟ ᱡᱚᱠᱷᱚᱡ ᱨᱮ ᱥᱟᱱᱛᱟᱲ ᱦᱚᱲ ᱠᱚᱫᱚ ᱚᱞᱚᱜ ᱠᱚᱫᱚ ᱠᱟᱹᱴᱤᱡ ᱩᱱᱟᱹᱜ ᱞᱟᱥᱮᱨ ᱦᱟᱛᱟᱝ ᱦᱚᱲ ᱠᱚᱫᱚ ᱠᱟᱹᱴᱤᱡ ᱠᱚᱢ ᱠᱚ ᱛᱟᱦᱮᱸ ᱠᱟᱱᱟ᱾ ᱚᱱᱟ ᱠᱷᱟᱹᱛᱤᱨ ᱜᱮ ᱟᱡ ᱵᱟᱵᱟ ᱛᱟᱠᱚ, ᱟᱡ ᱢᱟᱨᱟᱝᱵᱟ, ᱦᱩᱰᱤᱧ ᱟᱯᱟᱛ, ᱟᱨᱦᱚᱸ ᱵᱚᱠᱚ ᱵᱚᱭᱦᱟ ᱡᱟᱦᱟᱸᱭ ᱠᱚᱠᱚ ᱛᱟᱦᱮᱸ ᱠᱟᱱᱟ, ᱟᱹᱰᱤᱜᱟᱱ ᱜᱚᱨᱚᱵᱽ ᱩᱱ ᱵᱤᱫᱟᱹᱞ ᱨᱮᱱᱟᱜ ᱠᱟᱛᱷᱟ᱾ ᱱᱚᱣᱟ ᱫᱚ ᱟᱡᱛᱮ ᱞᱟᱹᱭ ᱛᱟᱦᱮᱸ ᱠᱟᱱᱟ, ᱚᱱᱟᱛᱮ ᱚᱱᱟ ᱠᱟᱛᱷᱟ ᱦᱟᱸᱜ ᱠᱟᱹᱴᱤᱡ ᱤᱧ ᱞᱟᱹᱭ ᱟᱯᱮ ᱠᱟᱱᱟ ᱟᱨᱠᱤ᱾ ᱟᱫᱚ ᱟᱹᱰᱤ ᱜᱚᱨᱚᱵᱽ ᱛᱟᱠᱚ, ᱟᱹᱰᱤ ᱨᱟᱹᱥᱠᱟᱹ᱾ ᱥᱮᱫᱟᱭ ᱫᱚ ᱵᱷᱮᱰᱟ ᱠᱚ ᱨᱚᱯᱚᱜ ᱠᱚᱣᱟ, ᱚᱸᱰᱮ ᱦᱚᱲ ᱦᱟᱯᱟ ᱴᱷᱮᱸᱜᱟ ᱛᱮᱠᱚ ᱪᱟᱞᱟᱜᱼᱟ, ᱟᱹᱰᱤ ᱨᱟᱹᱥᱠᱟᱹ ᱥᱟᱞᱟᱜ, ᱚᱠᱚᱭᱤᱡ ᱵᱷᱮᱰᱟᱭ ᱫᱟᱲᱮᱭᱟᱜᱼᱟᱭ ᱱᱚᱝᱠᱟ᱾ ᱟᱫᱚ ᱱᱩᱭ ᱦᱚᱸ ᱵᱷᱮᱰᱟ ᱨᱚᱯᱚᱜ ᱞᱮᱠᱟ ᱢᱤᱫᱴᱟᱝ ᱟᱠᱚᱣᱟᱜ ᱥᱩᱨ ᱨᱮ ᱢᱤᱫᱴᱟᱝ ᱢᱤᱫᱩᱱ ᱦᱩᱭᱩᱜ ᱠᱟᱱᱟ ᱦᱟᱸᱜ᱾ ᱟᱫᱚ ᱚᱱᱟ ᱢᱤᱫᱩᱱ ᱨᱮ ᱦᱟᱸᱜ ᱠᱚ ᱡᱚᱥᱮ ᱠᱟᱱᱟ ᱵᱷᱮᱰᱟ ᱞᱮᱠᱟᱜᱮ ᱟᱨᱠᱤ, ᱡᱮ ᱛᱮᱦᱮᱧ ᱫᱚ ᱟᱵᱚᱭᱤᱡ ᱵᱟᱹᱵᱩ ᱦᱟᱸᱜ ᱟᱵᱚᱣᱟᱜ ᱠᱟᱛᱷᱟ ᱠᱚ ᱱᱚᱰᱮ ᱨᱚᱲᱟᱭ᱾ ᱦᱮᱸ, ᱚᱱᱟ ᱞᱟᱹᱜᱤᱫ ᱛᱮ ᱚᱸᱰᱮ ᱤᱫᱤ ᱠᱟᱛᱮ ᱠᱚ ᱵᱷᱤᱲᱟᱹᱣ ᱟᱠᱟᱫᱮᱭᱟ᱾ ᱟᱫᱚ ᱱᱩᱭ ᱦᱚᱸ ᱨᱟᱹᱥᱠᱟᱹ ᱥᱟᱞᱟᱜ ᱮ ᱥᱮᱱ ᱮᱱᱟᱭ, ᱚᱱᱟ ᱢᱤᱴᱤᱝ ᱨᱮ ᱦᱟᱸᱜ ᱮ ᱨᱚᱲᱟᱭ᱾ ᱟᱫᱚ ᱚᱱᱟ ᱢᱤᱴᱤᱝ ᱨᱮ ᱥᱮᱱ ᱠᱟᱛᱮ ᱚᱸᱰᱮ ᱫᱚ ᱦᱟᱸᱜ ᱮ ᱥᱮᱴᱮᱨ ᱛᱟᱦᱮᱸ ᱠᱟᱱᱟ ᱢᱤᱫᱴᱟᱝ ᱮᱢᱮᱞᱮ ᱟᱨᱠᱤ᱾ ᱟᱫᱚ ᱯᱨᱚᱛᱷᱚᱢ ᱨᱮᱜᱮ ᱨᱚᱲ ᱠᱮᱫᱟᱭ ᱢᱟᱱᱚᱛᱟᱱ ᱥᱚᱵᱷᱟ ᱜᱚᱢᱠᱮ ᱩᱢᱩᱠ ᱰᱷᱮᱸᱠ, ᱱᱚᱝᱠᱟ ᱨᱚᱲ ᱠᱟᱛᱮ ᱟᱫᱚᱭ ᱢᱮᱱ ᱜᱚᱫ ᱠᱟᱫᱟᱭ ᱡᱮ ᱢᱟᱱᱚᱱᱤᱭᱚ ᱢᱚᱱᱛᱨᱤ ᱢᱚᱦᱳᱫᱚᱭ ᱱᱚᱣᱟ ᱠᱟᱛᱷᱟᱭ ᱨᱚᱲ ᱜᱚᱫ ᱠᱟᱫᱟᱭ ᱚᱸᱰᱮ᱾ ᱨᱚᱲ ᱪᱷᱚᱴ ᱜᱮ ᱩᱭᱦᱟᱹᱨ ᱜᱚᱫ ᱠᱮᱫᱟᱭ ᱪᱮᱫ ᱪᱚ, ᱢᱚᱪᱟ ᱫᱚ ᱵᱚᱱᱫᱚ ᱩᱛᱟᱹᱨ ᱮᱱ ᱛᱟᱭᱟ᱾ ᱢᱟᱱᱮ ᱩᱱᱟᱹᱜ ᱚᱞᱚᱜ ᱮ ᱥᱮᱬᱟ ᱟᱠᱟᱫ ᱨᱮᱦᱚᱸᱭ ᱚᱱᱟ ᱚᱠᱛᱚ ᱨᱮ ᱩᱱᱤ ᱚᱱᱠᱟ ᱢᱟᱱᱮ ᱵᱷᱩᱞᱮ ᱨᱚᱲ ᱠᱮᱫᱟᱭ᱾ ᱟᱫᱚᱭ ᱞᱟᱹᱭ ᱛᱟᱦᱮᱸ ᱠᱟᱱ, "ᱵᱚᱠᱚᱧ, ᱩᱱᱟᱹᱜ ᱚᱞᱚᱜ ᱤᱧ ᱥᱮᱬᱟ ᱞᱮᱫᱟᱭᱟ, ᱟᱨ ᱤᱧ ᱵᱟᱵᱟ ᱛᱟᱠᱚ ᱱᱚᱝᱠᱟ ᱠᱚ ᱠᱩᱨᱠᱩᱨᱟᱹᱜ ᱠᱟᱱᱟ, ᱤᱧ ᱦᱩᱰᱤᱧ ᱟᱹᱯᱩᱧ ᱛᱟᱠᱚ ᱴᱷᱮᱸᱜᱟ ᱠᱚ ᱟᱛᱮ᱾ ᱟᱫᱚ ᱡᱚᱠᱷᱚᱱ ᱚᱱᱠᱟ ᱵᱷᱩᱞᱤᱧ ᱨᱚᱲ ᱠᱮᱫᱟ ᱥᱴᱮᱡᱽ ᱨᱮ, ᱫᱟᱹᱲ ᱟᱹᱪᱩᱨᱚᱜ ᱠᱟᱱᱟ ᱠᱚ ᱫᱷᱟᱨᱮ ᱨᱮ, 'ᱮᱸᱜᱟᱢ ᱮᱢ ᱱᱩᱱᱟᱹᱜ ᱚᱞᱚᱜ ᱞᱮ ᱥᱮᱬᱟ ᱦᱚᱪᱚ ᱠᱮᱫ ᱢᱮᱭᱟ ᱟᱨ ᱱᱚᱝᱠᱟᱢ ᱨᱚᱲ ᱠᱮᱫᱟᱭᱟ?' ᱢᱟᱱᱮ ᱫᱟᱫᱟᱞ ᱜᱮᱠᱚ ᱠᱮᱠᱲᱮᱜ ᱠᱟᱱᱟ ᱟᱨᱠᱤ᱾ ᱢᱮᱱᱠᱷᱟᱱ ᱩᱱ ᱥᱚᱢᱚᱭ ᱤᱧ ᱩᱭᱦᱟᱹᱨ ᱮᱫᱟ, ᱪᱮᱫ ᱵᱷᱩᱞᱤᱧ ᱨᱚᱲ ᱠᱮᱫᱟ ᱟᱨᱠᱤ᱾ ᱟᱫᱚ ᱚᱱᱟ ᱯᱨᱚᱛᱷᱚᱢ ᱡᱤᱵᱚᱱ ᱨᱮᱱᱟᱜ ᱟᱡ ᱱᱩᱱ ᱢᱟᱨᱟᱝ ᱵᱷᱩᱞᱮ ᱟᱡ ᱮ ᱠᱟᱹᱢᱤ ᱠᱮᱫᱟ᱾ ᱚᱱᱟᱛᱮ ᱩᱱᱤ ᱫᱚ ᱵᱟᱨ ᱵᱟᱨᱮ ᱞᱟᱹᱭᱟᱭ ᱱᱚᱣᱟ ᱠᱟᱛᱷᱟ, ᱡᱮ ᱡᱟᱱᱟᱢ ᱯᱟᱹᱨᱥᱤ ᱛᱮ ᱡᱩᱫᱤ ᱚᱞᱚᱜ ᱤᱧ ᱪᱮᱫ ᱠᱮᱭᱟ, ᱱᱩᱱᱟᱹᱜ ᱫᱚ ᱵᱟᱝ, ᱱᱩᱱᱟᱹᱜ ᱵᱷᱩᱞ ᱫᱚ ᱵᱟᱹᱧ ᱨᱚᱲ ᱠᱮᱭᱟ᱾ ᱚᱸᱰᱮ ᱫᱚ ᱢᱚᱱᱛᱨᱤ ᱜᱮ ᱵᱟᱹᱱᱩᱜ ᱮᱭᱟ, ᱮᱢᱮᱞᱮ ᱢᱟᱨᱟᱝ ᱯᱮᱲᱟ ᱠᱚ ᱥᱮᱴᱮᱨ ᱟᱠᱟᱱᱟᱭ, ᱚᱸᱰᱮ ᱩᱱᱤ ᱫᱚ ᱢᱚᱱᱛᱨᱤ ᱢᱚᱦᱳᱫᱚᱭ ᱠᱟᱛᱷᱟᱭ ᱨᱚᱲ ᱜᱚᱫ ᱠᱟᱫᱟᱭ, ᱢᱟᱱᱮ ᱵᱷᱩᱞᱮ ᱨᱚᱲ ᱠᱮᱫᱟᱭ᱾ ᱟᱫᱚ ᱚᱱᱠᱟ ᱠᱟᱛᱮ ᱡᱟ ᱠᱤᱱᱟᱹ ᱯᱟᱨᱚᱢᱮᱱᱟ, ᱟᱨᱦᱚᱸ ᱯᱟᱲᱦᱟᱜ ᱮ ᱪᱟᱞᱟᱣ ᱮᱱᱟᱭ᱾ ᱟᱵᱚᱣᱟᱜ ᱠᱷᱚᱲᱚᱜᱽᱯᱩᱨ IIT ᱠᱷᱚᱱ ᱯᱟᱥ ᱠᱟᱛᱮ ᱩᱱᱤ ᱫᱚ ᱵᱤᱫᱮᱥ ᱨᱮ ᱟᱨᱠᱤ ᱠᱟᱞᱤᱯᱷᱳᱨᱱᱤᱭᱟ ᱢᱮᱱᱛᱮ ᱵᱤᱥᱥᱚᱵᱤᱫᱽᱫᱟᱞᱚᱭ ᱨᱮ ᱚᱸᱰᱮ ᱩᱱᱤ ᱯᱟᱲᱦᱟᱣ ᱮᱱᱟᱭ᱾ ᱟᱹᱰᱤ ᱱᱟᱯᱟᱭ ᱛᱮᱜᱮ ᱯᱟᱲᱦᱟᱣ ᱮᱱᱟᱭ᱾ ᱯᱟᱲᱦᱟᱣ ᱠᱟᱛᱮ ᱡᱚᱠᱷᱚᱱ ᱟᱠᱚᱣᱟᱜ ᱚᱱᱟ ᱛᱷᱤᱛᱤᱥ ᱠᱚ ᱢᱮᱛᱟᱜᱼᱟ, ᱚᱱᱟ ᱡᱚᱠᱷᱚᱱ ᱛᱤᱱᱟᱹᱜ ᱯᱟᱛᱟ ᱨᱮᱱᱟᱜ ᱪᱚᱭ ᱢᱮᱱ ᱠᱮᱫᱟ ᱦᱟᱸᱜ, ᱩᱭᱦᱟᱹᱨ ᱵᱟᱹᱱᱩᱜ ᱛᱤᱧᱟ᱾ ᱡᱟᱭᱦᱳᱠ, ᱚᱱᱟ ᱯᱟᱲᱦᱟᱣ ᱠᱟᱛᱮ ᱟᱸᱡᱚᱢ ᱦᱩᱭᱩᱜᱼᱟ ᱚᱸᱰᱮᱱᱤᱡ ᱡᱟᱦᱟᱸᱭ ᱢᱟᱲᱛᱮ ᱠᱟᱱᱟᱭ ᱟᱨᱠᱤ᱾ ᱟᱫᱚ ᱚᱱᱟ ᱯᱟᱲᱦᱟᱣ ᱛᱮ ᱵᱟᱝ ᱢᱤᱫ ᱩᱱᱤ ᱚᱸᱰᱮ 32 ᱜᱞᱟᱥ ᱫᱟᱜ ᱮ ᱧᱩ ᱞᱮᱫ ᱛᱟᱦᱮᱸ ᱠᱟᱱ᱾ ᱚᱱᱠᱟᱭ ᱯᱟᱲᱦᱟᱣ ᱮᱫᱟᱭ, ᱟᱡ ᱥᱩᱨ ᱨᱮ ᱡᱟᱦᱟᱸᱭ ᱮᱢᱚᱜ ᱤᱡ ᱢᱮᱱᱟᱭᱟ, ᱩᱱᱤ ᱡᱚᱠᱷᱚᱱ ᱜᱮ ᱚᱱᱠᱟᱭ ᱤᱥᱟᱹᱨᱟᱭ ᱠᱟᱱᱟ, ᱜᱞᱟᱥ ᱮ ᱥᱟᱵ ᱟᱭ ᱠᱟᱱᱟ ᱟᱨ ᱥᱟᱵ ᱠᱟᱛᱮ ᱧᱩᱭᱮᱫᱟᱭ᱾ ᱚᱱᱟ ᱛᱷᱤᱛᱤᱥ ᱯᱟᱲᱦᱟᱣ ᱢᱩᱪᱟᱹᱫ ᱛᱮ 32 ᱜᱞᱟᱥ ᱫᱟᱜ ᱮ ᱧᱩ ᱞᱮᱫᱟᱭ᱾ ᱟᱫᱚ ᱚᱱᱟ ᱠᱟᱛᱷᱟᱭ ᱛᱷᱩᱛᱤᱭᱟᱭ, ᱞᱟᱹᱭᱟᱭ, "ᱵᱚᱠᱚᱧ, ᱭᱟ, ᱟᱵᱚ ᱦᱚᱲ ᱛᱮᱠᱷᱟᱱ ᱫᱚ ᱢᱤᱫ ᱜᱞᱟᱥ ᱫᱟᱜ ᱧᱩ ᱛᱮᱜᱮᱧ ᱯᱟᱲᱦᱟᱣ ᱪᱟᱵᱟ ᱠᱮᱭᱟ ᱚᱱᱟ ᱠᱚᱫᱚ, ᱢᱮᱱᱠᱷᱟᱱ ᱮᱴᱟᱜ ᱯᱟᱹᱨᱥᱤ ᱛᱮ ᱯᱟᱲᱦᱟᱣ ᱠᱷᱟᱹᱛᱤᱨ ᱱᱩᱱᱟᱹᱜ ᱫᱟᱜ ᱧᱩ ᱠᱟᱛᱮ ᱱᱚᱣᱟᱧ ᱯᱟᱲᱦᱟᱣ ᱢᱩᱪᱟᱹᱫ ᱟᱠᱟᱫᱟ᱾" ᱞᱟᱹᱭᱫᱟ, ᱚᱞᱚᱜ ᱫᱚᱭᱟ ᱟᱹᱰᱤ ᱠᱚᱥᱴᱚᱣᱟ, ᱵᱟᱝ ᱥᱚᱡᱷᱮᱭᱟ ᱮᱴᱟᱜ ᱯᱟᱹᱨᱥᱤ ᱛᱮ ᱚᱞᱚᱜ ᱯᱟᱲᱦᱟᱜ ᱫᱚ᱾ ᱱᱚᱣᱟ ᱠᱟᱛᱷᱟ ᱦᱚᱸ ᱩᱱᱤ ᱱᱚᱝᱠᱟᱭ ᱢᱮᱱ ᱛᱟᱦᱮᱸ ᱠᱟᱱ᱾ ᱩᱱᱤ ᱥᱟᱞᱟᱜ ᱤᱧ ᱟᱹᱰᱤ ᱟᱹᱰᱤ ᱢᱤᱴᱤᱝ ᱨᱮᱧ ᱥᱮᱱ ᱟᱠᱟᱱᱟ, ᱥᱚᱸᱜᱮ ᱠᱟᱹᱧᱟᱭ ᱜᱩᱭᱩᱨ ᱜᱩᱭᱩᱨ᱾ ᱤᱧ ᱫᱚ ᱦᱟᱸᱜ ᱟᱹᱰᱤ ᱠᱚᱢ ᱵᱚᱭᱚᱥ ᱟᱨ ᱩᱱᱤ ᱫᱚ ᱩᱱᱟᱹᱜ ᱢᱟᱨᱟᱝ ᱦᱚᱲ᱾ ᱥᱮᱱ ᱟᱠᱟᱱᱟᱹᱧ᱾ ᱩᱱᱤᱭᱟᱜ ᱡᱚᱢ ᱧᱩ ᱠᱚᱦᱚᱸ ᱟᱵᱚ ᱞᱮᱠᱟ ᱥᱟᱯᱴᱟ ᱜᱮ ᱠᱟᱱᱟ᱾ ᱩᱱ ᱢᱟᱨᱟᱝ ᱦᱚᱲ ᱠᱟᱱᱟᱭ, ᱛᱩᱞᱟᱹ ᱡᱚᱠᱷᱟ ᱞᱮᱠᱷᱟᱱᱮᱢ ᱵᱷᱟᱨᱚᱛ ᱫᱤᱥᱚᱢ ᱨᱮᱫᱚ ᱚᱱᱟ ᱡᱚᱠᱷᱚᱡ ᱨᱮᱫᱚ ᱱᱩᱱ ᱢᱟᱨᱟᱝ ᱥᱤᱠᱠᱷᱤᱛᱚ ᱦᱚᱲ ᱫᱚ ᱵᱟᱝ ᱠᱚ ᱛᱟᱦᱮᱸ ᱠᱟᱱᱟ᱾ ᱱᱤᱛ ᱦᱚᱸ ᱢᱮᱱᱟᱜ ᱠᱚ ᱨᱮᱦᱚᱸ ᱚᱱᱠᱟᱱ ᱠᱚᱫᱚ ᱯᱟᱞᱮᱱ ᱵᱟᱹᱱᱩᱜ ᱟᱠᱟᱫ ᱠᱚ ᱞᱮᱠᱟ ᱤᱧ ᱫᱩᱧ ᱢᱚᱱᱮᱭᱟ ᱟᱨᱠᱤ᱾ ᱟᱫᱚ ᱚᱱᱠᱟᱱ ᱦᱚᱲ, ᱩᱱᱤᱭᱟᱜ ᱡᱚᱢ ᱧᱩ ᱫᱚ ᱟᱵᱚ ᱠᱚ ᱞᱮᱠᱟᱜᱮ, ᱟᱵᱚ ᱪᱮᱫ ᱞᱮᱠᱟ ᱵᱚᱱ ᱡᱚᱢ ᱮᱫᱟ, ᱫᱟᱜ ᱢᱟᱹᱰᱤ ᱠᱚ, ᱢᱩᱱᱜᱟᱹ ᱟᱲᱟᱜ ᱵᱷᱟᱹᱡᱤ ᱠᱚ, ᱥᱤᱨᱜᱤᱴᱤ ᱟᱲᱟᱜ ᱵᱷᱟᱹᱡᱤ ᱠᱚ, ᱴᱷᱤᱠ ᱩᱱᱤᱭᱟᱜ ᱡᱚᱢ ᱦᱚᱸ ᱚᱱᱠᱟᱜᱮ᱾ ᱡᱟᱦᱟᱸ ᱨᱮᱜᱮ ᱢᱤᱴᱤᱝ ᱠᱚᱞᱤᱧ ᱥᱮᱱ ᱟᱠᱟᱱᱟ, ᱜᱷᱮᱸᱴ ᱡᱚᱝᱟᱞᱤᱧ ᱱᱤᱱᱟᱹᱜ ᱜᱟᱱ ᱛᱟᱵᱮᱱ ᱠᱚ ᱜᱷᱮᱸᱴ ᱟᱹᱞᱤᱧᱟ ᱚᱲᱟᱜ ᱠᱷᱚᱱ᱾ ᱟᱫᱚ ᱦᱚᱨ ᱵᱤᱨ ᱠᱚᱨᱮ ᱫᱚ ᱤᱧ ᱫᱚ ᱢᱚᱱᱮ ᱢᱚᱱᱮ ᱛᱤᱧ ᱟᱥᱚᱜ ᱜᱮᱭᱟ, ᱠᱟᱹᱴᱤᱡ ᱤᱧ ᱪᱟᱴᱱᱟ ᱧᱚᱜ ᱜᱮᱭᱟ, ᱞᱟᱹᱭᱟᱹᱧ ᱜᱟᱛᱮ ᱡᱟᱦᱟᱸ ᱦᱳᱴᱮᱞ ᱢᱳᱴᱮᱞ ᱠᱚᱨᱮ, ᱫᱚᱠᱟᱱ ᱠᱚᱨᱮ ᱡᱩᱫᱤ ᱡᱚᱢ ᱦᱚᱪᱚ ᱞᱤᱧ ᱠᱷᱟᱱ ᱵᱷᱟᱜᱮ ᱠᱚᱜᱼᱟ ᱟᱨᱠᱤ᱾ ᱢᱮᱱᱠᱷᱟᱱ ᱚᱱᱟ ᱠᱟᱛᱷᱟ ᱜᱮ ᱵᱟᱭ ᱨᱚᱲᱟᱭ᱾ ᱡᱟᱦᱟᱸ ᱠᱚᱨᱮ ᱚᱱᱠᱟ ᱴᱤᱯᱷᱤᱱᱚᱜ ᱞᱮᱠᱟ ᱠᱷᱟᱱ ᱫᱚ ᱚᱱᱟ ᱛᱟᱵᱮᱱ ᱞᱤᱧ ᱩᱰᱩᱠ ᱡᱚᱝᱟ ᱟᱨ ᱠᱟᱹᱴᱤᱡ ᱞᱤᱧ ᱠᱚᱴᱚᱜ ᱵᱟᱲᱟᱭᱟ, ᱫᱟᱜ ᱠᱚ ᱵᱳᱛᱚᱞ ᱨᱮ ᱛᱟᱦᱮᱱ ᱛᱟᱹᱞᱤᱧᱟ, ᱧᱩ ᱵᱟᱲᱟ ᱠᱮᱫᱟᱞᱤᱧ, ᱟᱫᱚ ᱟᱨᱦᱚᱸ ᱞᱤᱧ ᱪᱟᱞᱟᱜ ᱠᱟᱱᱟ᱾ ᱦᱳᱴᱮᱞ ᱠᱚᱨᱮ ᱦᱚᱸ ᱠᱷᱩᱵ ᱠᱚᱢ ᱜᱮ ᱡᱚᱢ ᱵᱟᱲᱟ ᱦᱩᱭ ᱟᱠᱟᱱᱟ᱾ ᱡᱟᱦᱟᱸ ᱨᱮᱞᱤᱧ ᱪᱟᱞᱟᱜ ᱠᱟᱱᱟ, ᱦᱟᱸᱰᱮ ᱡᱟᱦᱟᱸ ᱞᱮᱠᱟ ᱠᱚ ᱫᱟᱠᱟ ᱟᱠᱟᱫ, ᱚᱱᱟ ᱫᱟᱠᱟ ᱠᱚ ᱡᱚᱢ ᱵᱟᱲᱟ ᱠᱟᱛᱮ ᱜᱮ ᱢᱤᱴᱤᱝ ᱠᱚ ᱥᱟᱨᱟᱣ ᱠᱟᱛᱮ ᱞᱤᱧ ᱦᱮᱡ ᱟᱠᱟᱱᱟ᱾ ᱤᱱᱟᱹ ᱛᱟᱭᱚᱢ ᱫᱚ ᱦᱟᱸᱜ ᱟᱵᱚᱣᱟᱜ ᱱᱚᱰᱮ ᱡᱚᱠᱷᱚᱱ ᱡᱟᱦᱟᱸᱭ ᱱᱩᱭ ᱵᱚᱠᱚᱛ ᱛᱮᱫ ᱛᱟᱞᱟᱭᱤᱡ ᱮ ᱛᱟᱦᱮᱸ ᱠᱟᱱᱟ, ᱩᱱᱤ ᱢᱟᱹᱡᱷᱤ ᱢᱟᱰᱣᱟ ᱢᱮᱱᱛᱮ ᱡᱟᱦᱟᱸ ᱥᱚᱝᱜᱚᱴᱷᱚᱱᱮ ᱵᱮᱱᱟᱣ ᱦᱚᱴᱚ ᱞᱮᱫᱟᱭ, ᱩᱱᱤ ᱟᱫᱚᱭ ᱵᱚᱸᱜᱟ ᱛᱟᱞᱟᱭᱮᱱᱟᱭ᱾ ᱵᱚᱸᱜᱟ ᱛᱟᱞᱟᱭᱮᱱ ᱠᱷᱟᱱ ᱚᱱᱟ ᱵᱷᱟᱹᱨᱭᱟᱹ ᱫᱚ ᱱᱩᱭ ᱴᱷᱮᱱ ᱠᱚ ᱜᱚᱜ, ᱟᱫᱚ ᱩᱱᱤ ᱫᱚ ᱫᱤᱥᱚᱢ ᱢᱟᱹᱡᱷᱤ ᱛᱟᱦᱮᱸ ᱠᱟᱱᱟᱭ᱾ ᱟᱫᱚ ᱚᱱᱟ ᱫᱤᱥᱚᱢ ᱢᱟᱹᱡᱷᱤ ᱨᱮᱱᱟᱜ ᱯᱚᱫᱽ ᱫᱚ ᱱᱩᱭ ᱟᱵᱚ ᱱᱤᱛᱭᱟᱱᱚᱱᱫᱚ ᱵᱟᱹᱵᱩ ᱠᱚ ᱜᱚᱜ ᱟᱫᱮᱭᱟ ᱟᱨᱠᱤ᱾ ᱚᱱᱟ ᱢᱟᱹᱡᱷᱤ ᱢᱟᱰᱣᱟ ᱜᱚᱜ ᱠᱟᱛᱮ ᱜᱮ, ᱫᱤᱥᱚᱢ ᱢᱟᱹᱡᱷᱤ ᱠᱟᱛᱮ ᱜᱮ ᱛᱮᱦᱮᱧ ᱟᱵᱚᱣᱟᱜ ᱱᱚᱣᱟ ᱯᱚᱪᱷᱤᱢ ᱵᱟᱝᱞᱟ ᱨᱮ ᱯᱩᱭᱞᱩ ᱡᱚᱠᱷᱚᱱ ᱱᱚᱣᱟ ᱢᱟᱹᱡᱷᱤ ᱢᱟᱰᱣᱟ ᱠᱚ ᱪᱟᱨᱪᱟᱣᱮᱱᱟ, ᱡᱟᱦᱟᱸ ᱱᱚᱜᱼᱚᱭ ᱯᱮ ᱧᱮᱞᱮᱫ ᱫᱚ ᱟᱛᱳ ᱨᱮ ᱛᱮᱦᱮᱧ ᱦᱟᱹᱨᱭᱟᱹᱲ ᱪᱤᱨ ᱵᱤᱫ ᱠᱟᱛᱮ, ᱡᱟᱦᱟᱸ ᱥᱟᱹᱜᱩᱱ ᱥᱩᱯᱟᱹᱨᱤ ᱵᱚᱨᱚᱱ ᱠᱟᱛᱮ 30ᱥᱮ ᱡᱩᱱ ᱵᱚᱱ ᱢᱟᱱᱟᱣ ᱮᱫᱟ, ᱱᱚᱣᱟ ᱨᱤᱱᱤᱡ ᱟᱹᱜᱩᱣᱟᱹᱱ ᱞᱮᱠᱟ ᱛᱮᱫᱚ ᱱᱩᱭᱮ ᱠᱟᱹᱢᱤ ᱞᱮᱫ ᱛᱟᱦᱮᱸ ᱠᱟᱱ᱾ ᱟᱨ ᱚᱱᱟ ᱚᱠᱛᱚ ᱜᱮ ᱢᱤᱴᱤᱝ ᱨᱮ ᱱᱩᱭ ᱥᱟᱞᱟᱜ ᱨᱟᱡᱽᱯᱟᱲᱟ ᱢᱤᱴᱤᱝ ᱨᱮ ᱥᱮᱴᱮᱨ ᱮᱱᱟᱹᱧ᱾ ᱚᱸᱰᱮ ᱩᱱᱤᱧ ᱜᱟᱞᱢᱟᱨᱟᱣ ᱠᱮᱫᱮᱭᱟ, "ᱛᱟᱦᱚᱞᱮ ᱫᱟᱫᱟ, ᱟᱞᱮ ᱦᱚᱸ ᱱᱚᱣᱟ 2 ᱱᱚᱢᱵᱚᱨ ᱚᱧᱪᱚᱞ ᱨᱮ ᱯᱤᱲ ᱞᱮ ᱵᱮᱨᱮᱫᱟ, ᱛᱟᱦᱚᱞᱮ ᱜᱚᱲᱚ ᱟᱞᱮ ᱢᱮ" ᱟᱨᱠᱤ᱾ ᱞᱟᱹᱭᱫᱟ, "ᱴᱷᱤᱠ ᱟᱪᱷᱮ ᱵᱚᱠᱚᱧ, ᱛᱟᱦᱚᱞᱮ ᱢᱟ ᱥᱟᱯᱲᱟᱜ ᱯᱮ, ᱟᱨ ᱛᱟᱦᱚᱞᱮ ᱚᱱᱟ ᱵᱮᱨᱮᱫᱟᱵᱚᱱ᱾" ᱟᱫᱚ ᱨᱩᱣᱟᱹᱲ ᱦᱮᱡ ᱠᱟᱛᱮ ᱱᱚᱰᱮ ᱟᱵᱚᱣᱟᱜ ᱚᱧᱪᱚᱞ ᱨᱮ ᱠᱤᱪᱷᱩ ᱠᱤᱪᱷᱩ ᱦᱚᱲ ᱡᱟᱦᱟᱸᱭ ᱠᱚ ᱛᱮᱦᱮᱧ ᱠᱚ ᱵᱚᱸᱜᱟ ᱛᱟᱞᱟ ᱟᱠᱟᱱᱟ, ᱩᱱᱠᱩ ᱠᱚ ᱥᱟᱶ ᱫᱩᱲᱩᱵ ᱨᱚᱯᱚᱲ ᱠᱟᱛᱮ ᱠᱟᱛᱷᱟ ᱠᱚ ᱜᱚᱴᱟᱭᱮᱱᱟ᱾ ᱠᱟᱛᱷᱟ ᱜᱚᱴᱟ ᱠᱟᱛᱮ ᱟᱨᱦᱚᱸ ᱟᱡ ᱴᱷᱮᱱ ᱠᱟᱛᱷᱟᱧ ᱤᱫᱤ ᱠᱮᱫᱟ᱾ ᱞᱟᱹᱭᱫᱟᱭ, "ᱢᱟ ᱛᱟᱦᱚᱞᱮ ᱫᱤᱱ ᱠᱷᱚᱱ ᱢᱮ, ᱛᱟᱦᱚᱞᱮ ᱞᱮ ᱥᱮᱱᱚᱜᱼᱟ᱾" ᱩᱱ ᱨᱮᱜᱮ ᱫᱤᱥᱚᱢ ᱜᱚᱰᱮᱛ ᱥᱤᱛᱟᱨᱟᱢ ᱢᱩᱨᱢᱩ, ᱯᱚᱫᱽᱫᱚᱞᱳᱪᱚᱱ ᱥᱚᱨᱮᱱ ᱟᱨ ᱟᱡ ᱟᱨ ᱱᱚᱝᱠᱟᱱ ᱟᱨ ᱢᱤᱫ ᱵᱟᱨ ᱚᱱᱠᱟ ᱜᱚᱜᱚᱲᱚ ᱠᱚ ᱛᱟᱦᱮᱸ ᱠᱟᱱᱟ, ᱩᱱᱠᱩ ᱠᱚ ᱱᱮᱣᱛᱟ ᱦᱩᱭᱱᱟ᱾ ᱯᱤᱭᱟᱹᱠᱟᱹᱴᱤ ᱰᱟᱹᱦᱤ ᱨᱮ ᱪᱟᱸᱫᱟᱱ ᱯᱤᱲ ᱢᱮᱱᱛᱮ ᱯᱤᱲ ᱢᱤᱫᱩᱱ ᱞᱮ ᱥᱟᱯᱲᱟᱣ ᱠᱮᱫᱟ᱾ ᱱᱚᱣᱟ ᱮᱞᱟᱠᱟ ᱨᱮᱱ ᱠᱤᱪᱷᱩ ᱢᱟᱨᱮ ᱦᱚᱲ ᱠᱚ ᱠᱚ ᱵᱚᱸᱜᱟ ᱛᱟᱞᱟ ᱟᱠᱟᱱᱟ, ᱢᱤᱫ ᱵᱟᱨ ᱠᱚᱲᱟ ᱜᱤᱫᱽᱨᱟᱹ ᱠᱚᱫᱚ ᱢᱮᱱᱟᱜ ᱠᱚᱜᱮᱭᱟ᱾ ᱠᱷᱩᱵ ᱠᱚᱢ ᱦᱚᱲ ᱛᱮᱜᱮ ᱱᱚᱣᱟ ᱯᱤᱲ ᱨᱮᱱᱟᱜ ᱢᱤᱫᱩᱱ ᱠᱟᱹᱢᱤ ᱟᱞᱮ ᱞᱮ ᱠᱚᱨᱟᱣ ᱠᱮᱫᱟ᱾ ᱚᱱᱟᱨᱮ ᱤᱧᱟᱹᱜ ᱚᱲᱟᱜ ᱨᱮᱜᱮ ᱠᱚ ᱛᱟᱦᱮᱸᱭᱮᱱᱟ, ᱵᱟᱥᱟᱭᱮᱱᱟ ᱠᱚ᱾ ᱩᱱᱫᱚ ᱨᱟᱹᱯᱩᱫ ᱧᱚᱜ ᱚᱲᱟᱜ ᱛᱟᱦᱮᱸ ᱠᱟᱱ ᱛᱟᱞᱮᱭᱟ, ᱢᱮᱱᱠᱷᱟᱱ ᱟᱹᱲᱤᱥ ᱵᱟᱹᱱᱩᱜ ᱟᱱ, ᱤᱧ ᱢᱟᱧ ᱞᱟᱡᱟᱜ ᱠᱟᱱ ᱜᱮᱭᱟ, ᱱᱩᱱᱟᱹᱜ ᱦᱟᱯᱲᱟᱜ ᱦᱚᱲ ᱱᱚᱰᱮ ᱤᱧᱟᱹᱜ ᱚᱲᱟᱜ ᱨᱤᱧ ᱵᱟᱥᱟ ᱠᱚᱣᱟ, ᱫᱤᱢᱚᱛ ᱫᱤᱢᱚᱛ ᱤᱧ ᱵᱩᱡᱷᱟᱹᱣ ᱮᱫᱟ ᱟᱨᱠᱤ᱾ ᱠᱟᱛᱮ ᱱᱚᱣᱟ ᱯᱤᱲ ᱱᱚᱜᱼᱚᱭ ᱵᱮᱨᱮᱫ ᱮᱱᱟ᱾ ᱤᱱᱟᱹ ᱛᱟᱭᱚᱢ ᱦᱚᱸ ᱟᱨᱦᱚᱸ ᱛᱤᱱᱟᱹᱜ ᱜᱟᱱ ᱥᱮᱨᱢᱟ ᱯᱚᱨᱮ ᱪᱚ, ᱥᱮᱨᱢᱟ ᱯᱩᱨᱟᱹᱣ ᱢᱤᱫᱩᱱ ᱨᱮ ᱟᱨᱦᱚᱸ ᱢᱤᱫ ᱫᱷᱟᱣ ᱤᱧ ᱱᱮᱣᱛᱟ ᱟᱹᱜᱩ ᱠᱮᱫ ᱠᱚᱣᱟ᱾ ᱩᱱ ᱦᱚᱸᱠᱚ ᱦᱮᱡ ᱮᱱᱟ ᱟᱨ ᱱᱚᱣᱟ ᱯᱤᱲ ᱨᱮᱫᱚ ᱠᱚ ᱠᱟᱹᱢᱤ ᱜᱚᱲᱚᱭᱮᱱᱟ᱾ ᱟᱫᱚ ᱦᱤᱥᱟᱹᱵ ᱨᱮᱫᱚ ᱱᱚᱣᱟ ᱵᱟᱝᱞᱟ ᱨᱮᱫᱚ ᱯᱳᱭᱞᱳ ᱩᱛᱟᱹᱨ ᱜᱮ ᱯᱤᱲ ᱫᱚ ᱵᱮᱨᱮᱫ ᱞᱮᱱ ᱛᱟᱦᱮᱸ ᱠᱟᱱ ᱟᱵᱚᱣᱟᱜ ᱪᱟᱸᱫᱟᱱ ᱯᱤᱲ᱾ ᱟᱨ ᱱᱚᱣᱟ ᱨᱮ ᱟᱭᱟᱜ ᱜᱚᱲᱚ ᱥᱚᱯᱚᱦᱚᱫ ᱫᱚ ᱟᱹᱰᱤᱜᱟᱱ ᱛᱟᱦᱮᱸ ᱠᱟᱱ ᱛᱟᱭᱟ᱾ ᱟᱫᱚ ᱱᱩᱭ ᱱᱩᱱ ᱢᱟᱨᱟᱝ ᱦᱚᱲ ᱛᱮᱦᱮᱧ ᱟᱵᱚ ᱛᱟᱞᱟ ᱠᱷᱚᱱ ᱛᱮᱦᱮᱧ ᱵᱚᱸᱜᱟ ᱫᱤᱥᱚᱢᱮ ᱵᱟᱹᱜᱤᱭᱟᱫ ᱵᱚᱱᱟᱭ᱾ ᱟᱵᱚ ᱦᱚᱸ ᱵᱟᱵᱚᱱ ᱛᱟᱦᱮᱱᱟ ᱚᱠᱚᱭ ᱦᱚᱸ ᱦᱟᱸᱜ᱾ ᱱᱩᱭᱟᱜ ᱱᱚᱣᱟ ᱠᱟᱹᱢᱤ ᱨᱮᱱᱟᱜ ᱚᱠᱟ ᱮᱱᱮᱢ, ᱱᱚᱣᱟ ᱫᱚ ᱞᱟᱹᱭᱛᱮ ᱵᱟᱝ ᱯᱩᱨᱟᱹᱜᱼᱟ᱾ ᱛᱟᱭᱚᱢ ᱫᱟᱨᱟᱢ ᱫᱚ ᱢᱟᱹᱡᱷᱤ ᱯᱟᱨᱜᱟᱱᱟ ᱢᱚᱦᱚᱞ ᱵᱮᱨᱮᱫ ᱮᱱᱟ, ᱚᱱᱟ ᱨᱮᱫᱚ ᱫᱤᱥᱚᱢ ᱯᱟᱨᱜᱟᱱᱟ ᱢᱮᱱᱛᱮ ᱠᱚ ᱛᱤᱸᱜᱩ ᱠᱮᱫᱮᱭᱟ ᱟᱨᱠᱤ᱾ ᱟᱨ ᱱᱚᱣᱟ ᱠᱟᱹᱢᱤ ᱨᱮᱦᱚᱸ ᱟᱹᱰᱤ ᱟᱭᱢᱟ ᱟᱭᱟᱜ ᱜᱚᱲᱚ, ᱢᱩᱪᱟᱹᱫ ᱢᱩᱪᱟᱹᱫ ᱚᱠᱛᱚ ᱵᱚᱠᱚᱛ ᱛᱮ ᱰᱟᱠᱛᱟᱨ ᱵᱤᱫᱩᱵᱷᱩᱥᱚᱱ ᱦᱮᱢᱵᱨᱚᱢ ᱡᱚᱠᱷᱚᱱᱮ ᱵᱚᱸᱜᱟ ᱛᱟᱞᱟᱭᱮᱱᱟᱭ, ᱩᱱᱫᱚ ᱟᱨᱦᱚᱸ ᱢᱤᱫᱴᱟᱝ ᱵᱷᱟᱹᱨᱭᱟᱹ ᱠᱚ ᱜᱚᱜ ᱟᱫᱮᱭᱟ, ᱵᱮᱛᱠᱩᱸᱫᱽᱨᱤ ᱵᱤᱨᱫᱟᱹᱜᱟᱲ ᱨᱮᱱᱟᱜ ᱡᱟᱦᱟᱸ ᱯᱨᱮᱥᱤᱰᱮᱱᱴ ᱨᱮᱱᱟᱜ ᱵᱷᱟᱹᱨᱭᱟᱹ ᱟᱨᱠᱤ, ᱚᱱᱟ ᱵᱷᱟᱹᱨᱭᱟᱹ ᱟᱡ ᱠᱚ ᱜᱚᱜ ᱟᱫᱮᱭᱟ᱾ ᱚᱸᱰᱮᱱᱟᱜ ᱡᱟᱦᱟᱸ ᱤᱛᱩᱱ ᱟᱥᱲᱟ ᱪᱟᱞᱟᱜ ᱠᱟᱱᱟ, ᱚᱱᱟ ᱤᱛᱩᱱ ᱟᱥᱲᱟ ᱨᱮ ᱡᱟᱦᱟᱸ ᱢᱟᱪᱮᱫ ᱠᱚ ᱢᱮᱱᱟᱜ ᱠᱚᱣᱟ, ᱩᱱᱠᱩᱣᱟᱜ ᱠᱩᱲᱟᱹᱭ ᱦᱚᱸ ᱟᱭᱟᱜ ᱵᱮᱛᱚᱱ ᱴᱟᱠᱟ ᱠᱷᱚᱱ ᱜᱮ, ᱯᱮᱱᱥᱚᱱ ᱴᱟᱠᱟ ᱠᱷᱚᱱ ᱦᱟᱹᱴᱤᱧ ᱠᱟᱛᱮ ᱩᱱᱠᱩ ᱢᱟᱥᱴᱟᱨ ᱠᱚᱭ ᱮᱢᱟ ᱠᱚ ᱠᱟᱱ ᱛᱟᱦᱮᱸ ᱠᱟᱱ᱾ ᱟᱨ ᱵᱤᱨᱫᱟᱹᱜᱟᱲ ᱨᱮᱱᱟᱜ ᱡᱟᱦᱟᱸ ᱤᱛᱩᱱ ᱟᱥᱲᱟ ᱪᱟᱞᱟᱜ ᱠᱟᱱ ᱛᱟᱦᱮᱸ ᱠᱟᱱ, ᱚᱱᱟ ᱠᱚ ᱪᱟᱞᱟᱣ ᱤᱫᱤᱭᱮᱫ ᱛᱟᱦᱮᱸ ᱠᱟᱱ᱾ ᱟᱫᱚ ᱱᱚᱝᱠᱟ ᱟᱹᱰᱤᱜᱟᱱ ᱮᱱᱮᱢ ᱢᱤᱫ ᱜᱷᱟᱹᱲᱤ ᱛᱮᱫᱚ ᱩᱱᱤᱭᱟᱜ ᱩᱱᱟᱹᱜ, ᱢᱟᱱᱮ ᱯᱩᱨᱟᱹ ᱠᱟᱹᱦᱱᱤ ᱞᱟᱹᱭ ᱪᱟᱵᱟ ᱢᱩᱥᱠᱤᱞ ᱜᱮᱭᱟ᱾ ᱟᱫᱚ ᱚᱱᱟᱛᱮ ᱠᱷᱟᱴᱚ ᱢᱟᱪᱷᱟᱛᱮ ᱤᱧ ᱛᱤᱱᱟᱹᱜ ᱜᱟᱱ ᱩᱱᱤ ᱥᱟᱞᱟᱜ ᱢᱮᱥᱟ ᱠᱟᱛᱮᱧ ᱧᱮᱞ ᱟᱠᱟᱫᱟ ᱟᱨ ᱛᱤᱱᱟᱹᱜ ᱜᱟᱱ ᱩᱱᱤᱭᱟᱜ ᱜᱚᱲᱚ ᱜᱚᱯᱚᱲᱚ ᱛᱟᱦᱮᱸ ᱠᱟᱱᱟ ᱡᱟᱹᱛᱤ ᱥᱟᱶᱛᱟ ᱨᱮ, ᱚᱱᱟ ᱫᱚ ᱦᱟᱸᱜ ᱵᱟᱦᱨᱮ ᱦᱚᱲ, ᱟᱹᱰᱤ ᱦᱚᱲ ᱟᱹᱰᱤ ᱞᱮᱠᱟ ᱠᱚ ᱢᱮᱱᱮᱫ ᱜᱮᱭᱟ᱾ ᱢᱮᱱᱠᱷᱟᱱ ᱩᱱᱤᱭᱟᱜ ᱚᱠᱟ ᱩᱭᱦᱟᱹᱨ ᱫᱤᱥᱟᱹ, ᱚᱱᱟ ᱩᱭᱦᱟᱹᱨ ᱫᱤᱥᱟᱹ ᱛᱮ ᱟᱵᱚ ᱫᱤᱥᱚᱢ ᱦᱚᱲ ᱵᱟᱠᱚ ᱛᱟᱲᱟᱢ ᱟᱠᱟᱫᱟ᱾ ᱵᱟᱠᱚ ᱛᱟᱲᱟᱢ ᱟᱠᱟᱫ ᱠᱷᱟᱹᱛᱤᱨ ᱜᱮ ᱩᱱᱤ ᱫᱚ ᱞᱟᱦᱟ ᱤᱫᱤ ᱞᱟᱹᱜᱤᱫ ᱮ ᱠᱩᱨᱩᱢᱩᱴᱩ ᱞᱮᱫ ᱛᱟᱦᱮᱸ ᱠᱟᱱ, ᱵᱚᱨᱚᱝ ᱠᱚ ᱫᱷᱩᱥᱟᱹᱣ ᱵᱟᱲᱟ ᱠᱮᱫᱮ ᱜᱮᱭᱟ᱾ ᱟᱫᱚ ᱛᱮᱦᱮᱧ ᱫᱚ ᱡᱟᱭᱡᱩᱜᱽ ᱞᱟᱹᱜᱤᱫ ᱱᱚᱜᱼᱚᱭ ᱱᱚᱣᱟ ᱫᱷᱟᱹᱨᱛᱤ ᱯᱩᱨᱤ ᱠᱷᱚᱱ ᱛᱮᱦᱮᱧ ᱫᱚ ᱩᱱᱤ ᱫᱚ ᱵᱚᱸᱜᱟ ᱫᱤᱥᱚᱢᱮ ᱢᱟᱲᱟᱝ ᱮᱱᱟᱭ ᱟᱨ ᱵᱚᱸᱜᱟ ᱵᱩᱨᱩ ᱠᱚ ᱥᱟᱶ ᱛᱮᱦᱮᱧ ᱫᱚ ᱵᱮᱞᱮ ᱜᱚᱴᱮ ᱠᱟᱛᱮ ᱛᱟᱦᱮᱱ ᱠᱟᱱᱟᱭ ᱟᱨᱮ ᱛᱟᱦᱮᱱ ᱢᱟᱭ᱾ ᱥᱮᱨᱢᱟ ᱯᱩᱨᱤ ᱠᱷᱚᱱ ᱤᱧ ᱫᱚᱧ ᱢᱮᱱᱟ, ᱟᱞᱮ ᱦᱚᱸ ᱫᱤᱥ ᱦᱩᱫᱤᱥ ᱚᱸᱰᱮ ᱠᱷᱚᱱ ᱪᱟᱞ ᱟᱞᱮ ᱢᱮ, ᱮᱢᱟᱞᱮᱢ᱾ ᱛᱤᱨᱮᱞᱮ ᱩᱭᱦᱟᱹᱨ ᱢᱮᱭᱟ, ᱛᱤᱨᱮ ᱫᱤᱥ ᱦᱩᱫᱤᱥ ᱞᱮ ᱠᱷᱚᱡᱚᱜᱼᱟ, ᱚᱱᱠᱟᱜᱮ ᱟᱞᱮ ᱦᱚᱸ ᱫᱤᱥ ᱦᱩᱫᱤᱥ ᱮᱢᱟᱞᱮᱢ, ᱟᱨ ᱞᱮ ᱠᱟᱹᱢᱤ ᱯᱩᱨᱟᱹᱣ ᱫᱟᱲᱮᱭᱟᱜ ᱢᱟ ᱟᱯᱮᱭᱟᱜ ᱠᱟᱹᱢᱤ, ᱡᱟᱦᱟᱸ ᱠᱚᱫᱚ ᱯᱚᱨ ᱯᱚᱨ ᱟᱵᱚᱨᱮᱱ ᱜᱩᱨᱩ ᱠᱚ ᱡᱟᱦᱟᱸᱭ ᱠᱚ ᱵᱚᱸᱜᱟ ᱛᱟᱞᱟ ᱟᱠᱟᱱᱟ, ᱩᱱᱠᱩ ᱠᱚ ᱞᱮᱠᱟᱜᱮ ᱱᱩᱠᱩ ᱦᱚᱸ ᱜᱩᱨᱩ ᱛᱷᱚᱠ ᱨᱮᱜᱮ ᱴᱷᱟᱶ ᱠᱚ ᱧᱟᱢᱟ᱾ ᱯᱟᱞᱮᱱ ᱟᱵᱚ ᱫᱚ ᱩᱱᱠᱩ ᱨᱮᱱ ᱠᱟᱹᱢᱤᱭᱟᱹ ᱠᱚ ᱠᱟᱱᱟ ᱵᱚᱱ᱾ ᱟᱵᱚ ᱛᱮᱦᱮᱧ ᱱᱚᱣᱟ ᱤᱛᱩᱱ ᱟᱥᱲᱟ ᱡᱟᱦᱟᱸ ᱞᱮᱠᱟ ᱵᱚᱱ ᱪᱟᱞᱟᱣᱮᱫ ᱫᱚ, ᱦᱟᱯᱮᱱ ᱫᱤᱱ ᱫᱚ ᱟᱯᱮ ᱦᱚᱸ ᱚᱱᱠᱟ ᱜᱮ ᱦᱟᱸᱜ ᱟᱞᱮ ᱠᱚᱨᱮᱱ ᱪᱮᱞᱟ ᱯᱮ ᱦᱩᱭᱩᱜᱼᱟ ᱟᱨ ᱯᱮ ᱠᱟᱹᱢᱤᱭᱟ᱾ ᱛᱚᱵᱮ ᱢᱤᱫᱴᱟᱝ ᱠᱟᱛᱷᱟ ᱩᱱᱤ ᱫᱚ ᱥᱟᱨᱟᱫᱤᱱ ᱜᱮ ᱢᱮᱱ ᱛᱟᱦᱮᱸ ᱠᱟᱱᱮ ᱡᱮ ᱡᱟᱱᱟᱢ ᱯᱟᱹᱨᱥᱤ ᱵᱮᱜᱚᱨ ᱫᱚ ᱵᱟᱹᱵᱩ, ᱚᱠᱟ ᱡᱟᱦᱟᱸ ᱛᱤᱱᱟᱹᱜ ᱚᱞᱚᱜ ᱢᱮ, ᱞᱟᱹᱭᱟᱭ, ᱤᱧ ᱱᱩᱱ ᱢᱟᱨᱟᱝ ᱤᱧᱡᱤᱱᱤᱭᱟᱨ ᱠᱟᱛᱮᱧ ᱦᱮᱡ ᱮᱱᱟ, ᱮᱸᱜᱟᱛᱮ ᱱᱚᱣᱟ ᱞᱮᱠᱟ ᱫᱚ, ᱱᱚᱣᱟ ᱞᱮᱠᱟᱱ ᱨᱚᱲ ᱟᱨ ᱱᱚᱣᱟ ᱞᱮᱠᱟᱱ ᱥᱤᱵᱤᱞ ᱯᱟᱹᱨᱥᱤ ᱫᱚ ᱵᱟᱹᱱᱩᱜ ᱟᱱ᱾ ᱟᱨ ᱢᱩᱪᱟᱹᱫ ᱨᱮ ᱱᱚᱜᱼᱚᱭ 6 ᱪᱟᱸᱫᱳ ᱜᱟᱱ ᱢᱟᱲᱟᱝ ᱥᱮᱫ ᱠᱷᱚᱱ ᱫᱚ ᱜᱩᱨᱩ ᱜᱚᱢᱠᱮᱭᱟᱜ ᱚᱞ ᱯᱚᱛᱚᱵ ᱦᱚᱨ ᱥᱮᱨᱮᱧ ᱢᱮᱱᱛᱮ ᱡᱟᱦᱟᱸ ᱯᱚᱛᱚᱵᱮ ᱚᱞ ᱦᱚᱴᱚ ᱞᱮᱫᱟᱭ, ᱚᱱᱟ ᱯᱚᱛᱚᱵ ᱟᱹᱰᱤ ᱜᱟᱱᱮ ᱯᱟᱲᱦᱟᱣ ᱮᱱᱟᱭ, ᱫᱚᱢᱮ ᱯᱟᱲᱦᱟᱣ ᱮᱱᱟᱭ᱾ ᱢᱟᱱᱮ ᱪᱮᱫ ᱤᱧ ᱞᱟᱹᱭᱟ, ᱢᱟᱱᱮ ᱟᱹᱪᱩᱨ ᱵᱤᱦᱩᱨ ᱟᱛᱮ ᱟᱨᱠᱤ ᱯᱟᱲᱦᱟᱣ ᱢᱩᱪᱟᱹᱫᱟᱭ, ᱟᱨᱦᱚᱸ ᱦᱟᱱᱛᱮ ᱠᱷᱚᱱᱮ ᱥᱟᱵᱟᱭ᱾ ᱚᱱᱟᱨᱮ ᱪᱮᱫ ᱢᱮᱱᱟᱜ ᱟᱠᱟᱫᱟ, ᱞᱟᱦᱟ ᱥᱮᱫ ᱫᱚ ᱯᱟᱞᱮᱱ ᱚᱱᱟ ᱦᱟᱸᱜ ᱵᱟᱭ ᱵᱩᱡᱽ ᱛᱤᱭᱳᱜ ᱞᱮᱫ ᱛᱟᱦᱮᱸ ᱠᱟᱱ᱾ ᱛᱟᱭᱚᱢ ᱫᱟᱨᱟᱢ ᱡᱚᱠᱷᱚᱱ ᱚᱱᱟ ᱠᱟᱛᱷᱟ ᱠᱚ ᱢᱮᱱ ᱦᱩᱭᱱᱟ, ᱠᱷᱟᱱ ᱩᱱ ᱡᱚᱠᱷᱚᱡ ᱫᱚ ᱚᱱᱟ ᱯᱚᱛᱚᱵ ᱟᱹᱰᱤ ᱜᱟᱱᱮ ᱜᱷᱟᱱᱴᱟ ᱠᱮᱫᱟᱭ᱾ ᱟᱨ ᱱᱚᱜᱼᱚᱭ ᱜᱷᱟᱱᱴᱟ ᱯᱩᱨᱟᱹᱣ ᱠᱟᱛᱮ ᱦᱚᱭᱛᱳ ᱟᱨᱦᱚᱸ ᱪᱮᱫ ᱠᱚᱪᱚᱭ ᱚᱞᱟᱭ ᱢᱮᱱᱛᱮ ᱦᱚᱭᱛᱳ ᱚᱞᱮᱫ ᱜᱮ ᱛᱟᱦᱮᱸ ᱠᱟᱱᱮ ᱯᱟᱞᱮᱱ᱾ ᱤᱧ ᱦᱚᱸ ᱟᱫᱚ ᱚᱱᱟ ᱢᱩᱪᱟᱹᱫ ᱥᱮᱫ ᱫᱚ ᱵᱟᱹᱧ ᱡᱳᱜᱟᱡᱳᱜᱽ ᱫᱟᱲᱮ ᱠᱟᱣᱫᱟ ᱟᱹᱰᱤᱜᱟᱱ ᱠᱟᱨᱚᱱ ᱛᱮ᱾ ᱚᱱᱟᱛᱮ ᱟᱫᱚ ᱚᱱᱟ ᱠᱚ ᱤᱫᱤ ᱠᱟᱛᱮ ᱦᱟᱸᱜ ᱤᱧ ᱫᱚ ᱵᱟᱹᱧ ᱠᱩᱞᱤ ᱠᱩᱯᱩᱞᱩᱭ ᱠᱟᱱᱟ ᱟᱨᱠᱤ᱾ ᱟᱫᱚ ᱱᱤᱭᱟᱹ ᱠᱚ ᱢᱮᱱ ᱠᱟᱛᱮ ᱜᱮ ᱛᱮᱦᱮᱧ ᱟᱭᱟᱜ ᱱᱚᱣᱟ ᱡᱤᱭᱚᱱ ᱵᱟᱠᱷᱨᱟ ᱱᱚᱜᱼᱚᱭ ᱦᱟᱞᱮ ᱦᱚᱞᱟ ᱢᱟᱦᱫᱮᱨ ᱜᱮ ᱞᱟᱹᱭ ᱜᱟᱱᱚᱜᱼᱟ, 11 ᱛᱟᱹᱨᱤᱠᱷ ᱫᱚ, ᱤᱱᱟᱹ ᱦᱤᱞᱳᱜ ᱟᱪᱠᱟ ᱜᱮ ᱤᱧ ᱦᱚᱸ ᱛᱤᱠᱤᱱ ᱵᱮᱲᱟ ᱥᱮᱫ ᱱᱩᱭ ᱜᱩᱨᱩᱯᱚᱫᱚ ᱵᱟᱹᱵᱩᱭ ᱯᱷᱳᱱᱟᱹᱧ ᱠᱟᱱᱟᱭ ᱡᱮ ᱱᱚᱝᱠᱟ ᱫᱤᱥᱚᱢ ᱯᱟᱨᱜᱟᱱᱟᱭ ᱵᱟᱹᱜᱤᱭᱟᱫ ᱵᱚᱱᱟᱭ, ᱵᱟᱰᱟᱭᱟᱢ? ᱤᱧ ᱫᱚ ᱵᱟᱹᱧ ᱵᱟᱰᱟᱭᱟ᱾ ᱤᱧ ᱥᱟᱞᱟᱜ ᱡᱟᱦᱟᱸᱭ ᱦᱚᱲᱟᱜ ᱟᱹᱰᱤ ᱥᱩᱨ ᱥᱩᱯᱩᱨ ᱨᱚᱯᱚᱲ ᱧᱟᱯᱟᱢ ᱛᱟᱦᱮᱸ ᱠᱟᱱᱟ, ᱩᱱᱠᱩ ᱠᱚᱦᱚᱸ ᱤᱧ ᱫᱚ ᱦᱟᱸᱜ ᱵᱟᱠᱚ ᱯᱷᱳᱱ ᱠᱟᱣᱫᱤᱧᱟ ᱟᱨᱠᱤ᱾ ᱟᱫᱚ ᱚᱱᱟᱜᱮ ᱫᱩᱠ ᱛᱮ ᱵᱟᱠᱚ ᱯᱷᱳᱱ ᱥᱮ ᱟᱹᱲᱤᱥ ᱛᱮ ᱵᱟᱠᱚ ᱯᱷᱳᱱ ᱟᱠᱟᱫ, ᱚᱱᱟ ᱫᱚ ᱵᱟᱹᱧ ᱢᱮᱱ ᱫᱟᱲᱮᱭᱟᱜᱼᱟ᱾ ᱢᱟ ᱮᱱᱠᱷᱟᱱ ᱱᱩᱭᱟᱜ ᱡᱤᱭᱚᱱ ᱫᱚ ᱱᱚᱝᱠᱟᱹ ᱵᱟᱰᱟᱭ ᱠᱟᱜ ᱯᱮ, ᱦᱟᱯᱮᱱ ᱫᱤᱱ ᱟᱯᱮ ᱯᱮ ᱦᱟᱨᱟ ᱵᱩᱨᱩ ᱞᱮᱱᱠᱷᱟᱱ ᱟᱨᱦᱚᱸ ᱱᱟᱯᱟᱭ ᱥᱟᱺᱦᱤᱡ ᱯᱮ ᱵᱟᱲᱟᱭ ᱧᱟᱢᱟ᱾ ᱛᱚᱵᱮ ᱟᱵᱚ ᱞᱮᱠᱟ ᱱᱩᱭ ᱫᱚ ᱥᱟᱫᱟ ᱥᱟᱯᱴᱟ ᱦᱚᱲᱮ ᱛᱟᱦᱮᱸ ᱠᱟᱱᱟᱭ᱾ ᱢᱟ ᱮᱱᱠᱷᱟᱱ ᱠᱟᱹᱴᱤᱡ ᱛᱮᱫᱚ ᱡᱚᱛᱚ ᱜᱮ ᱤᱧᱟᱹᱜ ᱫᱩᱞᱟᱹᱲ ᱪᱟᱞ ᱠᱟᱛᱮ ᱛᱮᱦᱮᱧ ᱤᱧ ᱡᱟᱦᱟᱸ ᱦᱚᱢᱚᱨ ᱦᱟᱞᱟᱝ ᱟᱠᱷᱲᱟ ᱨᱮ ᱢᱤᱫ ᱵᱟᱨ ᱠᱟᱛᱷᱟ ᱟᱭᱟᱜ ᱡᱤᱭᱚᱱ ᱤᱫᱤ ᱠᱟᱛᱮ ᱤᱧ ᱨᱚᱲ ᱠᱮᱫᱟ, ᱱᱚᱣᱟ ᱫᱚ ᱱᱚᱰᱮ ᱜᱮᱧ ᱢᱩᱪᱟᱹᱫ ᱠᱮᱫᱟ᱾